ᱟᱨ ᱥᱩᱠᱩᱨᱢᱩᱱᱤ ᱵᱩᱰᱷᱤ ᱨᱮᱱ ᱢᱤᱫᱴᱟᱝ ᱥᱩᱢᱩᱝ ᱥᱟᱫᱷᱮᱨ ᱜᱚᱲᱚᱢ ᱠᱚᱲᱟ᱾ ᱟᱹᱠᱤᱱ ᱨᱮᱱ ᱥᱩᱢᱩᱝ ᱢᱤᱫ ᱦᱚᱯᱚᱱ ᱡᱤᱭᱚᱱ ᱥᱚᱨᱮᱱ ᱨᱮᱱ ᱵᱚᱝᱥᱚᱵᱚᱛᱤ᱾ ᱡᱤᱭᱚᱱ ᱫᱚ 2 ᱥᱮᱨᱢᱟ ᱜᱟᱱ ᱞᱟᱦᱟ ᱢᱟᱨᱟᱝ ᱚᱞᱚᱜ ᱟᱥᱲᱟ ᱨᱮ ᱢᱟᱪᱮᱫ ᱞᱮᱠᱟᱛᱮᱭ ᱵᱟᱦᱟᱞ ᱟᱠᱟᱱᱟ ᱦᱚᱞᱫᱤᱭᱟ ᱱᱟᱜᱟᱨ ᱨᱮ᱾ ᱥᱩᱨᱟᱹᱭ ᱦᱟᱲᱟᱢ ᱛᱟᱹᱠᱤᱱ ᱫᱚ ᱩᱥᱟᱹᱨᱟ ᱜᱮ ᱠᱤᱢᱤᱱ ᱟᱹᱜᱩ ᱠᱟᱛᱮ ᱥᱮᱨᱢᱟ ᱟᱹᱪᱩᱨᱚᱜ ᱛᱮᱜᱮ ᱥᱟᱢᱟᱱᱚᱢ ᱵᱟᱨᱟᱠ ᱜᱚᱲᱚᱢ ᱠᱚᱲᱟ ᱥᱟᱦᱟᱨ ᱠᱤᱱ ᱧᱟᱢ ᱟᱠᱟᱫᱮᱭᱟ᱾ ᱜᱚᱲᱚᱢ ᱠᱚᱲᱟ ᱛᱟᱭᱟᱜ ᱧᱩᱛᱩᱢ ᱫᱚᱦᱚ ᱞᱟᱹᱜᱤᱫ ᱟᱹᱰᱤ ᱜᱟᱱ ᱧᱩᱛᱩᱢ ᱠᱚ ᱞᱟᱹᱭ ᱮᱢᱟᱱ ᱞᱮ ᱨᱮᱦᱚᱸ, ᱥᱩᱨᱟᱹᱭ ᱫᱚ ᱦᱚᱲᱛᱮ ᱧᱩᱛᱩᱢ ᱫᱚᱦᱚ ᱞᱟᱹᱜᱤᱫ ᱜᱮ ᱢᱤᱫ ᱯᱷᱮᱰ ᱠᱷᱚᱱᱮ ᱞᱟᱹᱭ ᱟᱹᱜᱩᱭᱮᱫᱟ᱾ ᱩᱱᱨᱮ ᱟᱡ ᱜᱮᱠᱚ ᱢᱮᱛᱟᱫᱮ ᱛᱟᱦᱮᱸᱫ, "ᱟᱢ ᱜᱮ ᱧᱟᱢ ᱛᱟᱵᱚᱱ ᱢᱮ ᱧᱩᱛᱩᱢ ᱫᱚ᱾" ᱩᱱᱨᱮ ᱥᱩᱨᱟᱹᱭ ᱯᱟᱹᱦᱤᱞ ᱠᱟᱛᱷᱟ ᱫᱤᱥᱟᱹ ᱦᱮᱡ ᱟᱫᱮᱭᱟ᱾ ᱮ ᱜᱚ, ᱟᱸᱡᱚᱢ ᱮᱫᱟᱢ? ᱮᱵᱷᱮᱱ ᱟᱠᱟᱱᱟᱢ? ᱥᱤᱢ ᱥᱟᱺᱰᱤ ᱠᱩᱠᱲᱩ ᱠᱮᱫᱟ, ᱱᱤᱛ ᱦᱚᱸ ᱡᱟᱹᱯᱤᱫ ᱞᱮᱠᱷᱟᱱ ᱦᱩᱭᱩᱜᱼᱟ? ᱮᱵᱷᱮᱱ ᱟᱠᱟᱱᱟᱹᱧ᱾ ᱞᱟᱹᱭ ᱢᱮ, ᱪᱮᱫ ᱮᱢ ᱞᱟᱹᱭ ᱮᱫᱟ? ᱢᱮᱱᱮᱫᱟᱹᱧ, ᱵᱟᱵᱟ ᱵᱮᱱᱟᱣ ᱚᱱᱟ ᱥᱟᱦᱟᱨ ᱵᱟᱹᱫᱽ ᱟᱹᱠᱷᱨᱤᱧ ᱠᱟᱛᱮ ᱜᱮ ᱛᱚ ᱵᱟᱹᱵᱩ ᱡᱤᱭᱚᱱ ᱫᱚ ᱱᱟᱜ ᱯᱟᱲᱦᱟᱣ ᱦᱚᱪᱚ ᱞᱮᱫᱮᱭᱟ᱾ ᱠᱷᱮᱛ ᱫᱚ ᱟᱫᱚ ᱟᱵᱚᱣᱟᱜ ᱵᱟᱹᱱᱩᱜᱼᱟ᱾ ᱟᱫᱚ ᱚᱱᱟ ᱥᱟᱦᱟᱨ ᱧᱩᱛᱩᱢ ᱜᱮ ᱡᱩᱫᱤ ᱜᱚᱲᱚᱢ ᱴᱷᱮᱱ ᱛᱟᱦᱮᱱᱟ, ᱪᱮᱫ ᱞᱮᱠᱟ ᱦᱩᱭᱩᱜᱼᱟ? ᱚᱱᱟ ᱠᱚ ᱠᱟᱛᱷᱟ ᱩᱭᱦᱟᱹᱨ ᱞᱮᱠᱷᱟᱱ ᱢᱮᱫ ᱫᱟᱜ ᱜᱮ ᱡᱚᱨᱚᱜᱼᱟ᱾ ᱩᱱ ᱚᱠᱛᱮ ᱚᱲᱟᱜ ᱨᱮ ᱛᱤᱱᱟᱹᱜ ᱨᱮᱸᱜᱮᱡ ᱛᱮᱛᱟᱝ, ᱟᱛᱳ ᱚᱲᱟᱜ ᱨᱮ ᱠᱟᱹᱢᱤ ᱠᱚ ᱵᱟᱝ ᱧᱟᱢᱚᱜᱼᱟ᱾ ᱵᱷᱟᱵᱽᱱᱤ ᱵᱩᱨᱩ ᱦᱟᱱᱟ ᱥᱟ ᱜᱚᱰᱟᱵᱟᱲᱤ ᱠᱮᱱᱮᱞ ᱠᱟᱹᱢᱤ ᱞᱟᱝ ᱪᱟᱞᱟᱜᱼᱟ᱾ ᱜᱩᱦᱩᱢ ᱵᱚᱫᱚᱞ ᱛᱮ, ᱪᱟᱣᱞᱮ ᱵᱚᱫᱚᱞ ᱛᱮ ᱠᱟᱹᱢᱤ ᱦᱩᱭ ᱟᱠᱟᱱᱟ᱾ ᱩᱱ ᱜᱮᱛᱚ ᱟᱢ ᱫᱚ ᱫᱷᱤᱨᱤ ᱛᱮᱢ ᱵᱟᱡᱟᱣ ᱮᱱᱟ, ᱦᱮᱸᱥᱮ? ᱟᱹᱰᱤ ᱫᱤᱱ ᱠᱚᱥᱴᱚ ᱦᱩᱭᱮᱱ ᱛᱟᱢᱟ᱾ ᱤᱧ ᱜᱮ ᱫᱟᱠᱟᱧ ᱤᱥᱤᱱᱟ, ᱟᱢᱤᱧ ᱥᱮᱵᱟ ᱢᱮᱭᱟ, ᱟᱨ ᱠᱟᱹᱢᱤᱧ ᱪᱟᱞᱟᱜᱼᱟ᱾ ᱥᱤᱛᱩᱝ ᱞᱚᱞᱚ, ᱨᱮᱸᱜᱮᱡ ᱛᱮᱛᱟᱝ, ᱛᱚᱜᱚᱡ ᱰᱟᱴᱟ ᱠᱟᱛᱮ ᱞᱟᱝ ᱥᱟᱦᱟᱣ ᱟᱠᱟᱫᱟ᱾ ᱟᱨ ᱟᱞᱟᱝ ᱨᱮᱱ ᱥᱟᱫᱷᱮᱨ ᱵᱮᱴᱟ ᱡᱤᱭᱚᱱ ᱫᱚ ᱦᱳᱥᱴᱮᱞ ᱨᱮ ᱫᱚᱦᱚ ᱠᱟᱛᱮ ᱚᱞᱚᱜ ᱞᱟᱝ ᱪᱮᱫ ᱦᱚᱪᱚ ᱟᱠᱟᱫᱮᱭᱟ᱾ ᱟᱛᱳ ᱚᱲᱟᱜ ᱨᱮᱱ ᱢᱤᱫ ᱵᱟᱨ ᱦᱚᱲ ᱫᱚᱠᱚ ᱢᱤᱛᱟᱹᱧ ᱠᱟᱱ ᱛᱟᱦᱮᱸᱫ, ᱞᱟᱹᱭ ᱞᱮᱫᱟ ᱠᱚ, "ᱨᱚᱦᱚᱲ ᱚᱛ ᱛᱟᱲᱟᱣ ᱠᱟᱛᱮ ᱫᱚ ᱜᱤᱫᱽᱨᱟᱹ ᱛᱤᱱᱟᱹᱜ ᱮᱢ ᱯᱟᱲᱦᱟᱣ ᱦᱚᱪᱚ ᱫᱟᱲᱮᱣᱟᱭᱟ? ᱱᱚᱣᱟ 2 12 ᱠᱞᱟᱥ ᱯᱟᱲᱦᱟᱣ ᱜᱮ ᱟᱵᱚ ᱟᱛᱳ ᱚᱲᱟᱜ ᱨᱮᱫᱚ ᱟᱹᱰᱤ ᱜᱟᱱ᱾ ᱞᱟᱹᱭ ᱞᱮᱫᱟ ᱠᱚ, ᱠᱚᱞᱮᱡᱽ ᱨᱮ ᱯᱟᱲᱦᱟᱣ ᱦᱚᱪᱚᱛᱮ ᱠᱷᱚᱨᱚᱪ ᱮᱢ ᱵᱟᱰᱟᱭᱟ? ᱢᱤᱫ ᱵᱟᱨ ᱜᱩᱲᱦᱟᱹ ᱡᱟᱦᱟᱸ ᱦᱟᱥᱟ ᱢᱮᱱᱟᱜ ᱛᱟᱢᱟ, ᱚᱱᱟ ᱦᱚᱸ ᱟᱹᱠᱷᱨᱤᱧ ᱦᱩᱭᱩᱜ ᱛᱟᱢᱟ᱾ ᱥᱟᱹᱨᱤᱜᱮ, ᱛᱤᱱᱟᱹᱜ ᱦᱚᱲ ᱛᱤᱱᱟᱹᱜ ᱞᱮᱠᱟᱱ ᱠᱟᱛᱷᱟ ᱠᱚ ᱨᱚᱲ ᱟᱠᱟᱫᱟ, ᱢᱮᱱᱠᱷᱟᱱ ᱟᱢᱟᱜ ᱡᱮᱫ ᱠᱚᱞᱮᱡᱽ ᱨᱮ ᱜᱤᱫᱽᱨᱟᱹ ᱫᱚᱧ ᱯᱟᱲᱦᱟᱣᱮ ᱜᱮᱭᱟ᱾ ᱩᱱ ᱨᱮᱜᱮ ᱛᱚ ᱠᱟᱹᱣᱰᱤ ᱵᱟᱝ ᱠᱩᱲᱟᱹᱜ ᱠᱟᱱᱛᱮ ᱵᱟᱵᱟ ᱵᱮᱱᱟᱣ ᱚᱱᱟ ᱥᱟᱦᱟᱨ ᱵᱟᱹᱫᱽ ᱟᱹᱠᱷᱨᱤᱧ ᱛᱤᱧ ᱵᱚᱲᱦᱮ ᱞᱮᱱᱟ᱾ ᱚᱱᱟᱛᱤᱧ ᱞᱟᱹᱭᱫᱟ, ᱜᱚᱲᱚᱢ ᱠᱚᱲᱟ ᱛᱟᱞᱟᱛᱮ ᱚᱱᱟ ᱠᱚ ᱠᱟᱛᱷᱟ ᱩᱭᱦᱟᱹᱨ ᱫᱚᱦᱚᱭ ᱞᱟᱹᱠᱛᱤ᱾ ᱳ, ᱚᱱᱠᱟ ᱡᱟᱞᱟ? ᱤᱧ ᱫᱩᱧ ᱢᱚᱱᱮᱭᱮᱫᱟ ᱟᱢᱟᱜ ᱧᱩᱛᱩᱢ ᱜᱮ ᱜᱚᱲᱚᱢ ᱠᱚᱲᱟ ᱴᱷᱮᱱ ᱛᱟᱦᱮᱱᱟ᱾ ᱜᱚᱲᱚᱢ ᱧᱩᱛᱩᱢ ᱫᱚ ᱤᱧᱟᱹᱜ ᱵᱟᱝᱠᱷᱟᱱ ᱚᱠᱚᱭᱮ ᱦᱮᱡ ᱟᱠᱟᱱᱟ ᱥᱩᱨᱟᱹᱭ? ᱢᱮᱱᱠᱷᱟᱱ ᱠᱟᱜᱚᱡᱽ ᱠᱚᱞᱚᱢ ᱤᱛᱩᱱ ᱟᱥᱲᱟ ᱞᱟᱹᱜᱤᱫ ᱫᱚ ᱥᱟᱦᱟᱨ᱾ ᱥᱟᱹᱨᱤ ᱜᱮ ᱜᱚ, ᱟᱢᱟᱜ ᱩᱭᱦᱟᱹᱨ ᱵᱷᱟᱵᱽᱱᱟ ᱥᱟᱶ ᱫᱚᱧ ᱞᱟᱸᱵᱟᱲ ᱜᱮᱭᱟ᱾ ᱟᱫᱚ ᱠᱚ ᱧᱩᱛᱩᱢ ᱠᱮᱫᱮᱭᱟ ᱥᱟᱦᱟᱨ᱾ ᱵᱟᱹᱵᱩ ᱥᱟᱦᱟᱨ ᱫᱚ ᱜᱚᱲᱚᱢ ᱦᱟᱲᱟᱢ ᱟᱨ ᱜᱚᱲᱚᱢ ᱵᱩᱰᱷᱤ ᱥᱟᱶ ᱟᱹᱰᱤ ᱨᱟᱹᱥᱠᱟᱹ ᱥᱩᱞᱟᱹᱝ ᱛᱮ ᱦᱮᱣ ᱦᱚᱵᱚᱨ ᱪᱟᱪᱚᱰᱤ ᱛᱟᱞᱟᱛᱮᱭ ᱦᱟᱨᱟᱜ ᱠᱟᱱᱟ᱾ ᱪᱷᱟᱹᱴᱭᱟᱹᱨ ᱨᱮ ᱜᱚᱲᱚᱢ ᱧᱩᱛᱩᱢ ᱠᱚ ᱧᱩᱢ ᱟᱠᱟᱫᱮᱭᱟ, ᱢᱮᱱᱠᱷᱟᱱ ᱚᱞ ᱵᱤᱞ ᱨᱮᱫᱚ ᱚᱱᱟ ᱥᱟᱦᱟᱨ ᱧᱩᱛᱩᱢ ᱜᱮ᱾ ᱟᱛᱳ ᱚᱲᱟᱜ ᱨᱮᱜᱮ ᱢᱮᱱᱟᱜ ᱠᱚᱣᱟ᱾ ᱡᱤᱭᱚᱱ ᱫᱚ ᱦᱟᱯᱛᱟ ᱢᱩᱪᱟᱹᱫ ᱨᱮ ᱚᱲᱟᱜ ᱮ ᱦᱤᱡᱩᱜᱼᱟ, ᱟᱨᱦᱚᱸ ᱚᱛᱮ ᱢᱟᱦᱟ ᱵᱷᱳᱨ ᱛᱮ ᱩᱰᱩᱠ ᱠᱟᱛᱮ ᱠᱟᱹᱢᱤ ᱨᱮᱭ ᱥᱮᱴᱮᱨᱚᱜᱼᱟ᱾ ᱥᱩᱨᱟᱹᱭ ᱦᱟᱲᱟᱢ ᱵᱩᱰᱷᱤ ᱥᱟᱶ ᱜᱟᱛᱮ ᱠᱟᱛᱮ ᱥᱟᱦᱟᱨ ᱫᱚᱭ ᱧᱮᱞ ᱥᱮᱬᱟᱭᱮᱫᱟ, ᱢᱤᱦᱩ ᱢᱮᱨᱚᱢ, ᱥᱤᱢ ᱜᱮᱰᱮ ᱠᱚᱦᱚᱸ ᱢᱟᱹᱱᱢᱤ ᱞᱮᱠᱟ ᱟᱯᱱᱟᱨ ᱠᱟᱛᱮ ᱫᱩᱞᱟᱹᱲ ᱟᱠᱚ ᱠᱷᱟᱱ ᱩᱱᱠᱩ ᱢᱟᱹᱱᱢᱤ ᱟᱲᱟᱝ ᱠᱚ ᱵᱩᱡᱟ᱾ ᱟᱛᱳ ᱚᱲᱟᱜ ᱦᱚᱲ ᱠᱚ ᱥᱟᱹᱜᱟᱹᱭ ᱢᱮᱥᱟ ᱦᱚᱦᱚ ᱟᱠᱚ ᱦᱩᱭᱩᱜᱼᱟ᱾ ᱡᱟᱦᱮᱨ ᱛᱷᱟᱱ ᱨᱮ ᱵᱚᱸᱜᱟ ᱵᱩᱨᱩ ᱢᱟᱱᱟᱣ ᱜᱩᱱᱟᱹᱣ ᱡᱚᱦᱟᱨ ᱟᱠᱚ ᱦᱩᱭᱩᱜᱼᱟ᱾ ᱚᱱᱟ ᱥᱟᱶᱛᱮ ᱩᱱᱤ ᱫᱚ ᱧᱩᱦᱩᱢ ᱟᱠᱟᱱ ᱥᱮ ᱠᱩᱫᱩᱢ ᱠᱟᱹᱦᱱᱤ ᱨᱮᱭᱟᱜ ᱨᱩᱯᱮᱜᱚᱲ ᱫᱷᱟᱹᱨᱛᱤ ᱨᱮᱭ ᱞᱚᱵᱚᱫᱤᱭᱟᱹ ᱠᱚᱣᱟ᱾ ᱥᱩᱥᱤ ᱫᱚ ᱮᱦᱚᱵ ᱮᱱᱟ ᱚᱱᱟ ᱦᱤᱞᱳᱜ᱾ ᱥᱮᱛᱟᱜ ᱵᱷᱳᱨ ᱧᱚᱜ ᱨᱮ ᱥᱩᱠᱩᱨᱢᱩᱱᱤ ᱢᱮᱱᱫᱚ ᱥᱩᱨᱟᱹᱭ ᱵᱩᱰᱷᱤ ᱢᱟᱛᱠᱚᱢ ᱦᱟᱞᱟᱝ ᱮ ᱥᱮᱱ ᱞᱮᱱᱟ᱾ ᱥᱮᱛᱟᱜ ᱨᱮ ᱨᱩᱣᱟᱹᱲ ᱠᱟᱛᱮ ᱦᱚᱸᱭ ᱧᱮᱞᱟ, ᱫᱩᱣᱟᱹᱨ ᱠᱚ ᱢᱩᱰᱩᱞᱤ ᱵᱟᱹᱱᱩᱜᱼᱟ, ᱨᱟᱪᱟ ᱠᱚ ᱡᱚᱜ ᱵᱟᱹᱱᱩᱜᱼᱟ, ᱵᱟᱹᱴᱤ ᱠᱚ ᱥᱟᱹᱠᱲᱤ ᱜᱮᱭᱟ ᱟᱨ ᱥᱤᱢ ᱫᱚ ᱞᱮᱵᱮᱫ ᱛᱚᱣᱟᱜ ᱛᱮᱠᱚ ᱞᱮᱥᱮᱨ ᱵᱮᱸᱰᱮᱨ ᱮᱫᱟ᱾ ᱱᱚᱛᱮ ᱠᱤᱢᱤᱱ ᱛᱮᱫ ᱢᱟᱞᱚᱛᱤ ᱫᱚ ᱱᱤᱛ ᱦᱚᱸ ᱵᱤᱪᱷᱱᱟᱹ ᱨᱮᱭ ᱡᱟᱹᱯᱤᱫ ᱮᱫ ᱜᱮᱭᱟ᱾ ᱥᱟᱦᱟᱨ ᱦᱚᱸ ᱟᱡ ᱭᱳ ᱥᱟᱶᱛᱮ ᱡᱟᱹᱯᱤᱫ ᱮᱫ ᱜᱮᱭᱟ᱾ ᱮ ᱜᱚ ᱵᱟᱹᱦᱩ, ᱱᱤᱛ ᱦᱚᱸ ᱵᱟᱝ ᱵᱤᱱ ᱵᱮᱨᱮᱫ ᱞᱮᱱ ᱫᱚ? ᱦᱚᱲᱢᱚ ᱠᱚ ᱵᱟᱹᱲᱤᱡ ᱡᱟᱦᱟᱱᱟᱜ ᱵᱤᱱ ᱵᱩᱡᱷᱟᱹᱣ ᱮᱫᱟ ᱥᱮ ᱪᱮᱫ? ᱢᱟᱥᱮ, ᱢᱟᱥᱮ, ᱚᱲᱟᱜ ᱫᱩᱣᱟᱹᱨ ᱠᱚ ᱪᱮᱫ ᱞᱮᱠᱟ ᱡᱚᱵᱽᱨᱟ ᱫᱷᱩᱲᱤ ᱛᱮ ᱯᱮᱨᱮᱡ ᱟᱠᱟᱱᱟ? ᱢᱟᱞᱚᱛᱤ ᱛᱮᱞᱟ ᱵᱟᱭ ᱮᱢ ᱞᱮᱫᱟ᱾ ᱵᱤᱪᱷᱱᱟᱹ ᱨᱮᱜᱮ ᱠᱟᱹᱴᱤᱡ ᱦᱟᱱᱛᱮ ᱱᱟᱛᱮ ᱮᱱᱛᱮ ᱜᱤᱫᱟᱹᱨ ᱦᱟᱢᱵᱩᱫ ᱠᱟᱛᱮ ᱜᱤᱛᱤᱡ ᱡᱩᱛ ᱮᱱᱟ᱾ ᱵᱟᱨᱭᱟ ᱜᱷᱟᱨᱚᱸᱡᱽ ᱨᱮᱭᱟᱜ ᱛᱩᱞᱩᱡ ᱞᱮᱠᱟ ᱛᱮᱫᱚ ᱢᱟᱞᱚᱛᱤ ᱫᱚ ᱠᱤᱥᱟᱹᱬ ᱚᱲᱟᱜ ᱨᱮᱱ ᱦᱚᱯᱚᱱ ᱮᱨᱟ᱾ ᱦᱩᱰᱤᱧ ᱠᱷᱚᱱ ᱜᱮ ᱟᱹᱰᱤ ᱟᱫᱚᱨ ᱫᱩᱞᱟᱹᱲ ᱛᱮᱭ ᱦᱟᱨᱟᱣ ᱟᱠᱟᱱᱟ᱾ ᱡᱟᱦᱟᱸ ᱜᱮ ᱚᱡᱟᱲᱤ ᱟᱠᱟᱫ, ᱚᱱᱟ ᱜᱮᱠᱚ ᱥᱟᱢᱟᱝ ᱥᱩᱨ ᱟᱠᱟᱫᱮᱭᱟ᱾ ᱡᱟᱦᱟᱸ ᱜᱮᱭ ᱢᱚᱱᱮ ᱟᱠᱟᱫᱟ, ᱚᱱᱟ ᱜᱮᱭ ᱠᱟᱹᱢᱤ ᱟᱠᱟᱫᱟ᱾ ᱠᱚᱞᱮᱡᱽ ᱯᱟᱲᱦᱟᱣ ᱢᱩᱪᱟᱹᱫ ᱛᱟᱭᱚᱢ ᱯᱮᱲᱟ ᱠᱚ ᱞᱟᱜᱟᱣ ᱮᱱ ᱠᱷᱟᱱ ᱡᱤᱭᱚᱱ ᱴᱷᱮᱱ ᱠᱚ ᱜᱚᱝ ᱟᱠᱟᱫᱮᱭᱟ᱾ ᱟᱭᱳ ᱵᱟᱵᱟ ᱚᱲᱟᱜ ᱠᱷᱚᱱ ᱡᱟᱶᱟᱭ ᱚᱲᱟᱜ ᱫᱚ ᱟᱭᱟᱜ ᱦᱮᱣᱟ ᱞᱮᱠᱟᱛᱮ ᱵᱷᱮᱜᱟᱨ ᱫᱷᱟᱨᱟ ᱜᱮᱭ ᱵᱩᱡᱷᱟᱹᱣ ᱮᱫᱟ᱾ ᱚᱱᱟ ᱥᱟᱶᱛᱮ ᱛᱮᱦᱮᱧ ᱪᱟᱞᱟᱣᱮᱱ ᱧᱤᱫᱟᱹ ᱜᱮ ᱡᱤᱭᱚᱱ ᱥᱟᱶᱛᱮ ᱯᱷᱳᱱ ᱛᱮ ᱪᱮᱫ ᱠᱚᱪᱚᱝ ᱠᱟᱛᱷᱟ ᱠᱤᱱ ᱨᱟᱯᱟᱪᱟᱜ ᱟᱠᱟᱱᱟ᱾ ᱵᱤᱞᱚᱢ ᱧᱚᱜ ᱠᱟᱛᱮ ᱜᱮ ᱡᱟᱹᱯᱤᱫ ᱟᱠᱟᱫᱟ, ᱚᱱᱟᱛᱮ ᱡᱟᱹᱱᱤᱡ ᱵᱮᱲᱟᱭ ᱨᱟᱠᱟᱵᱚᱜ ᱠᱟᱱ ᱨᱮᱦᱚᱸ ᱵᱤᱪᱷᱱᱟᱹ ᱨᱮᱭ ᱡᱟᱹᱯᱤᱫ ᱮᱫ ᱜᱮᱭᱟ᱾ ᱱᱚᱛᱮ ᱠᱩᱞᱦᱤ ᱦᱟᱱᱟ ᱥᱟ ᱡᱷᱟᱯᱩ ᱮᱸᱜᱟᱛ ᱢᱩᱱᱜᱟᱹ ᱟᱲᱟᱜ ᱠᱚᱭᱮ ᱦᱮᱡ ᱟᱠᱟᱱᱟ᱾ ᱟᱛᱳ ᱚᱲᱟᱜ ᱨᱮ ᱜᱚᱲᱚ ᱜᱚᱯᱚᱲᱚ ᱥᱟᱹᱜᱟᱹᱭ ᱡᱮᱞᱮᱠᱟ ᱧᱮᱞᱚᱜᱼᱟ, ᱚᱱᱠᱟ ᱜᱮ ᱮᱴᱟᱜ ᱜᱷᱟᱨᱚᱸᱡᱽ ᱨᱮᱭᱟᱜ ᱞᱮᱵᱲᱮᱡ ᱥᱟᱛᱟᱢ ᱠᱚ ᱧᱟᱢ ᱞᱮᱠᱷᱟᱱ ᱜᱮᱞᱮᱡ ᱜᱮᱞᱮᱡ ᱛᱮ ᱥᱮᱴᱮᱡ ᱨᱮᱭᱟᱜ ᱠᱩᱨᱩᱢᱩᱴᱩ ᱛᱮᱦᱚᱸ ᱵᱟᱝ ᱠᱚ ᱠᱚᱢᱛᱤᱜᱼᱟ᱾ ᱚᱱᱠᱟ ᱜᱮ ᱡᱷᱟᱯᱩ ᱮᱸᱜᱟᱛ ᱟᱨ ᱥᱩᱠᱩᱨᱢᱩᱱᱤ ᱦᱚᱸ ᱢᱟᱞᱚᱛᱤ ᱤᱫᱤ ᱠᱟᱛᱮ ᱜᱮᱠᱤᱱ ᱥᱚᱜ ᱥᱮᱴᱮᱡ ᱠᱮᱫᱟ᱾ ᱱᱚᱣᱟ ᱠᱟᱛᱷᱟ ᱠᱚ ᱢᱟᱞᱚᱛᱤ ᱡᱟᱹᱯᱤᱫ ᱵᱤᱪᱷᱱᱟᱹ ᱠᱷᱚᱱ ᱥᱟᱱᱟᱢᱮ ᱟᱸᱡᱚᱢ ᱠᱮᱫᱟ᱾ ᱟᱹᱰᱤ ᱟᱹᱲᱤᱥ ᱮᱱᱟ᱾ ᱢᱚᱱᱮ ᱢᱚᱱᱮ ᱛᱮᱭ ᱩᱭᱦᱟᱹᱨ ᱠᱮᱫᱟ, ᱱᱚᱝᱠᱟ ᱪᱩᱜᱽᱞᱤ ᱠᱟᱛᱷᱟ ᱛᱮᱜᱮ ᱟᱛᱳ ᱚᱲᱟᱜ ᱨᱮᱫᱚ ᱚᱠᱟ ᱥᱮᱫ ᱛᱮᱦᱚᱸ ᱵᱟᱝ ᱠᱚ ᱞᱟᱦᱟ ᱨᱟᱠᱟᱵᱚᱜ ᱠᱟᱱᱟ᱾ ᱛᱮᱦᱮᱧ ᱫᱚ ᱵᱮᱨᱮᱫ ᱛᱤᱧ ᱵᱤᱞᱚᱢ ᱟᱠᱟᱱ ᱛᱮ ᱛᱤᱱᱟᱹᱜ ᱜᱟᱱ ᱠᱟᱛᱷᱟ ᱩᱰᱩᱠ ᱮᱱᱟ᱾ ᱱᱚᱝᱠᱟ ᱛᱮᱫᱚ ᱡᱤᱭᱚᱱ ᱨᱮ ᱥᱩᱞᱩᱠ ᱛᱟᱦᱮᱱᱟ ᱪᱤᱠᱟᱹᱛᱮ? ᱱᱚᱛᱮ ᱥᱩᱰᱟᱹᱭ ᱦᱟᱲᱟᱢ ᱫᱚ ᱠᱷᱚᱥᱲᱟ ᱠᱷᱮᱛ ᱠᱷᱚᱱ ᱨᱩᱣᱟᱹᱲ ᱠᱟᱛᱮ ᱵᱩᱰᱷᱤ ᱛᱟᱭ ᱟᱨ ᱡᱷᱟᱯᱩ ᱮᱸᱜᱟᱛ ᱚᱠᱛᱟ ᱪᱚᱨᱪᱟᱭ ᱦᱮᱡ ᱧᱟᱢ ᱠᱮᱫ ᱠᱤᱱᱟ᱾ ᱡᱷᱟᱯᱩ ᱮᱸᱜᱟᱛ ᱫᱚ ᱢᱮᱥᱠᱚᱡ ᱞᱟᱸᱫᱟ ᱠᱟᱛᱮᱭ ᱧᱤᱨ ᱮᱱᱟ᱾ ᱱᱚᱛᱮ ᱢᱟᱞᱚᱛᱤ ᱫᱚ ᱵᱤᱪᱷᱱᱟᱹ ᱨᱮᱜᱮ ᱵᱮᱨᱮᱫ ᱠᱟᱛᱮ ᱫᱩᱲᱩᱵ ᱮᱱᱛᱮ ᱡᱤᱭᱚᱱ ᱴᱷᱮᱱ ᱯᱷᱳᱱ ᱮ ᱞᱟᱜᱟᱣ ᱠᱮᱫᱟ᱾ ᱢᱤᱫ ᱜᱷᱟᱹᱲᱤᱡ ᱢᱳᱵᱟᱭᱤᱞ ᱦᱟᱱᱟ ᱥᱟ ᱨᱤᱝ ᱮᱱ ᱛᱟᱭᱚᱢ ᱨᱚᱲ ᱟᱸᱡᱚᱢ ᱮᱱᱟ᱾ ᱦᱮᱞᱳ, ᱞᱟᱹᱭ ᱢᱮ ᱢᱟ, ᱚᱲᱟᱜ ᱨᱮ ᱡᱟᱦᱟᱱᱟᱜ ᱦᱩᱭ ᱟᱠᱟᱱᱟ ᱥᱮ ᱪᱮᱫ? ᱥᱮᱛᱟᱜ ᱵᱮᱲᱟᱢ ᱯᱷᱳᱱ ᱠᱮᱫᱟ? ᱦᱮᱸ, ᱦᱩᱭ ᱟᱠᱟᱱᱟ᱾ ᱵᱟᱯᱞᱟ ᱠᱟᱛᱮ ᱜᱤᱫᱟᱹᱨ ᱮᱸᱜᱟᱛ ᱠᱟᱭ ᱠᱷᱟᱱ ᱜᱮ ᱢᱤᱫᱴᱟᱝ ᱵᱟᱹᱦᱩᱲᱤᱭᱟᱹ ᱪᱮᱛᱟᱱ ᱥᱟᱱᱟᱢ ᱫᱟᱭᱵᱷᱟᱨ ᱪᱟᱵᱟᱜᱼᱟ? ᱪᱮᱫᱟᱜ? ᱢᱟᱡᱷᱮ ᱢᱚᱫᱽᱫᱷᱮ ᱥᱟᱹᱲᱤ, ᱥᱟᱭᱟ, ᱜᱤᱫᱟᱹᱨ ᱡᱚᱢᱟᱜ, ᱵᱮᱥ᱾ ᱪᱮᱫ ᱪᱤᱠᱟᱹ ᱠᱟᱱᱟ ᱞᱟᱹᱭᱟᱢ ᱛᱚ? ᱜᱨᱮᱡᱩᱭᱮᱴ, ᱢᱟᱥᱴᱟᱨᱥ ᱠᱩᱲᱤ ᱜᱤᱫᱽᱨᱟᱹ ᱵᱟᱯᱞᱟ ᱞᱮᱠᱚ ᱠᱷᱟᱱ ᱜᱮ ᱵᱚᱦᱚᱜ ᱨᱮᱠᱚ ᱫᱚᱱᱟ᱾ ᱪᱮᱫᱟᱜ? ᱞᱟᱹᱭ ᱢᱮᱥᱮ᱾ 4, 5 ᱯᱟᱲᱦᱟᱜ ᱠᱩᱲᱤ ᱜᱤᱫᱽᱨᱟᱹ ᱪᱮᱫᱟᱜ ᱵᱟᱝ ᱯᱮ ᱵᱟᱹᱦᱩ ᱞᱮᱫ ᱠᱚᱣᱟ? ᱟᱨᱮ ᱵᱟᱵᱟ, ᱪᱮᱫ ᱪᱤᱠᱟᱹ ᱠᱟᱱᱟ? ᱞᱟᱹᱭ ᱢᱮ᱾ ᱵᱟᱹᱦᱩᱲᱤᱭᱟᱹ ᱫᱚ ᱥᱟᱱᱟᱢ ᱨᱳᱵᱚᱴ ᱠᱟᱱᱟ ᱠᱚ᱾ ᱩᱱᱠᱩᱣᱟᱜ ᱫᱚ ᱢᱚᱱᱮ ᱵᱟᱹᱲᱤᱡ ᱦᱚᱸ ᱵᱟᱹᱱᱩᱜᱼᱟ, ᱦᱚᱲᱢᱚ ᱦᱟᱹᱥᱩ ᱦᱚᱸ ᱵᱟᱹᱱᱩᱜᱼᱟ᱾ ᱪᱮᱫᱟᱜ ᱚᱱᱠᱟᱢ ᱞᱟᱹᱭ ᱮᱫᱟ? ᱞᱟᱹᱭ ᱢᱮᱥᱮ᱾ ᱟᱸᱡᱚᱢ ᱢᱮ, ᱟᱢᱟᱜ ᱠᱟᱛᱷᱟ ᱞᱮᱠᱟᱛᱮ ᱚᱲᱟᱜ ᱫᱩᱣᱟᱹᱨ ᱧᱮᱞ ᱥᱟᱶᱛᱮ ᱦᱟᱱᱦᱟᱨ ᱦᱚᱧᱦᱟᱨ ᱢᱮᱫ ᱞᱩᱛᱩᱨ ᱟᱹᱠᱤᱱ ᱨᱮᱱᱟᱜ ᱡᱚᱛᱚᱧ ᱠᱟᱹᱢᱤᱭᱮᱫ ᱛᱟᱦᱮᱸᱫ, ᱢᱮᱱᱠᱷᱟᱱ ᱟᱫᱚ ᱵᱟᱝ᱾ ᱱᱚᱣᱟ ᱫᱚ ᱟᱢᱟᱜ ᱦᱩᱥ ᱢᱮᱱᱟᱜ ᱛᱟᱢᱟ? ᱟᱛᱳ ᱚᱲᱟᱜ ᱨᱮ ᱡᱟᱦᱟᱸᱭ ᱡᱟᱹᱥᱛᱤ ᱧᱚᱜ ᱚᱞᱚᱜ ᱮ ᱪᱮᱫᱟ, ᱩᱱᱤ ᱫᱚ ᱟᱫᱚ ᱠᱚ ᱦᱤᱥᱠᱟᱹ ᱟᱭᱟ᱾ ᱠᱟᱛᱷᱟ ᱪᱟᱞᱟᱪᱟᱞᱤ ᱠᱟᱛᱮ ᱜᱷᱟᱨᱚᱸᱡᱽ ᱨᱮ ᱥᱮᱸᱜᱮᱞ ᱠᱚ ᱡᱩᱸᱰᱤᱭᱟ᱾ ᱮ ᱜᱳ, ᱪᱮᱫ ᱪᱤᱠᱟᱹᱭᱮᱱᱟ? ᱟᱢ ᱞᱮᱠᱟ ᱮᱴᱟᱜ ᱪᱟᱹᱠᱨᱤ ᱦᱚᱲ ᱨᱮᱱ ᱜᱤᱫᱽᱨᱟᱹ ᱧᱮᱞ ᱠᱚᱢ᱾ ᱤᱝᱞᱤᱥ ᱢᱤᱰᱤᱭᱟᱢ ᱱᱟᱨᱥᱟᱨᱤ ᱥᱠᱩᱞ ᱨᱮ ᱵᱷᱚᱨᱛᱤ ᱠᱟᱛᱮ ᱚᱞᱚᱜ ᱠᱚ ᱪᱮᱫ ᱦᱚᱪᱚᱭᱮᱫ ᱠᱚᱣᱟ᱾ ᱟᱢ ᱨᱮᱱ ᱜᱤᱫᱟᱹᱨ ᱫᱚ ᱪᱮᱫ ᱮ ᱥᱮᱬᱟᱭᱮᱫᱟ? ᱢᱤᱦᱩ ᱢᱮᱨᱚᱢ ᱦᱚᱯᱚᱱ ᱥᱟᱵ ᱵᱟᱲᱟ, ᱟᱨ ᱟᱡ ᱫᱟᱫᱩ ᱥᱟᱶ ᱚᱠᱟᱨᱮ ᱫᱟᱨᱮ ᱨᱚᱦᱚᱭ, ᱚᱠᱟᱨᱮ ᱱᱟᱦᱮᱞ ᱤᱥᱤ ᱥᱟᱵ, ᱟᱨ ᱪᱮᱫ ᱦᱩᱭᱩᱜ ᱠᱟᱱᱟ? ᱟᱢᱨᱮᱱ ᱜᱟᱛᱮ ᱠᱚ ᱠᱩᱞᱤ ᱠᱚᱢ, ᱚᱠᱟ ᱠᱚᱨᱮ ᱠᱚ ᱯᱟᱲᱦᱟᱣ ᱦᱚᱪᱚᱭᱮᱫ ᱠᱚᱣᱟ ᱜᱤᱫᱽᱨᱟᱹ᱾ ᱟᱢᱟᱜ ᱥᱟᱱᱟᱢᱟᱜ ᱤᱧ ᱵᱩᱡᱷᱟᱹᱣᱮᱫ ᱛᱟᱢᱟ, ᱢᱮᱱᱠᱷᱟᱱ ᱛᱮᱦᱮᱧ ᱱᱚᱝᱠᱟ ᱞᱚᱞᱚ ᱵᱚᱦᱚᱜ ᱟᱛᱮᱫ ᱫᱚ ᱪᱮᱫᱟᱜ ᱮᱢ ᱢᱤᱛᱟᱹᱧ ᱠᱟᱱᱟ? ᱱᱚᱣᱟ ᱦᱚᱛᱮᱡ ᱛᱮᱜᱤᱧ ᱢᱮᱛᱟᱢ ᱠᱟᱱᱟ, ᱟᱛᱳ ᱚᱲᱟᱜ ᱫᱚ ᱟᱛᱳ ᱚᱲᱟᱜ ᱞᱮᱠᱟᱜᱮ ᱛᱟᱦᱮᱱᱟ᱾ ᱫᱤᱥᱚᱢ ᱫᱩᱱᱤᱭᱟᱹ ᱨᱮᱱᱟᱜ ᱩᱛᱱᱟᱹᱣ ᱩᱰᱟᱹᱱ ᱜᱟᱹᱰᱤ ᱥᱟᱶ ᱫᱚ ᱛᱤᱥ ᱦᱚᱸ ᱛᱟᱞ ᱵᱟᱭ ᱢᱤᱞᱟᱹᱣ ᱠᱮᱭᱟ᱾ ᱚᱱᱟᱛᱤᱧ ᱢᱮᱛᱟᱢ ᱠᱟᱱᱟ, ᱜᱟᱯᱟ ᱜᱮ ᱪᱷᱩᱴᱤ ᱦᱟᱛᱟᱣ ᱠᱟᱛᱮ ᱦᱤᱡᱩᱜ ᱢᱮ᱾ ᱟᱹᱞᱤᱧ ᱫᱚ ᱵᱟᱡᱟᱨ ᱨᱮᱱᱟᱜ ᱵᱷᱟᱲᱟ ᱚᱲᱟᱜ ᱨᱮ ᱫᱚᱦᱚ ᱞᱤᱧ ᱢᱮ᱾ ᱚᱱᱟ ᱦᱚᱸ ᱡᱩᱫᱤ ᱵᱟᱢ ᱫᱟᱲᱮᱭᱟᱜ ᱠᱷᱟᱱ, ᱟᱭᱳ ᱵᱟᱵᱟ ᱚᱲᱟᱜ ᱞᱤᱧ ᱥᱮᱱᱚᱜ ᱠᱟᱱᱟ, ᱚᱸᱰᱮ ᱜᱮᱞᱤᱧ ᱛᱟᱦᱮᱱᱟ᱾ ᱫᱚᱦᱚᱭᱤᱫᱟᱹᱧ᱾ ᱦᱮᱞᱳ, ᱦᱮᱞᱳ᱾ ᱫᱚᱦᱚ ᱠᱮᱫᱟᱭ᱾ ᱡᱤᱭᱚᱱ ᱪᱮᱫ ᱮ ᱪᱤᱠᱟᱹᱭᱟ? ᱟᱭᱟᱜ ᱠᱷᱚᱡ ᱟᱨ ᱚᱠᱛᱚ ᱡᱩᱫᱤ ᱵᱟᱝᱠᱤᱱ ᱯᱟᱱᱛᱮᱭᱟ, ᱛᱟᱦᱞᱮ ᱚᱠᱛᱚ ᱜᱮᱭ ᱡᱤᱛᱠᱟᱹᱨᱚᱜᱼᱟ᱾ ᱚᱱᱟᱜᱮ ᱵᱟᱛᱟᱣ ᱦᱩᱭᱩᱜᱼᱟ᱾ ᱦᱚᱞᱫᱤᱭᱟ ᱱᱟᱜᱟᱨ ᱨᱮ ᱢᱤᱫᱴᱟᱝ ᱵᱷᱟᱲᱟ ᱚᱲᱟᱜ ᱨᱮ ᱨᱮᱠᱚ ᱵᱟᱥᱟᱭᱮᱱᱟ᱾ ᱥᱟᱦᱟᱨ ᱫᱚ ᱚᱲᱟᱜ ᱡᱟᱱᱟᱞᱟ ᱠᱷᱚᱱ ᱜᱮ ᱠᱚᱭᱚᱜ ᱵᱟᱲᱟᱭᱟ, ᱟᱹᱰᱤ ᱚᱥᱟᱨ ᱯᱤᱪ ᱥᱚᱲᱚᱠ ᱛᱮ ᱟᱹᱛᱷᱟᱹᱱ ᱜᱟᱹᱰᱤ ᱥᱤᱸᱜᱤ ᱥᱤᱸᱜᱤ ᱫᱟᱹᱲᱟᱜ ᱠᱟᱱᱟ᱾ ᱦᱟᱱᱛᱮ ᱱᱟᱛᱮ ᱜᱚᱴᱟ ᱜᱮ ᱫᱟᱞᱟᱱ ᱚᱲᱟᱜ, ᱮᱠᱮᱱ ᱜᱟᱹᱰᱤ, ᱚᱲᱟᱜ ᱟᱨ ᱦᱚᱲ ᱜᱮ᱾ ᱩᱭᱦᱟᱹᱨ ᱠᱤᱱᱟᱭ ᱫᱚᱢᱮ ᱟᱡ ᱜᱚᱲᱚᱢ ᱦᱟᱲᱟᱢ ᱟᱨ ᱜᱚᱲᱚᱢ ᱵᱩᱰᱷᱤ, ᱚᱲᱟᱜ ᱨᱮᱱ ᱢᱤᱦᱩ ᱱᱟᱹᱲᱩ ᱥᱟᱶᱛᱮ ᱟᱭᱟᱜ ᱛᱤ ᱛᱮ ᱨᱚᱦᱚᱭ ᱠᱚᱞᱚᱢ ᱩᱞ ᱫᱟᱨᱮ᱾ ᱱᱮᱛᱟᱨ ᱫᱚ ᱪᱮᱫᱟᱜ ᱪᱚᱝ ᱥᱟᱦᱟᱨ ᱠᱷᱟᱨᱥᱟᱣᱟᱜ ᱥᱟᱺᱦᱤᱡ ᱵᱟᱭ ᱞᱟᱸᱫᱟᱭᱟ, ᱵᱟᱭ ᱨᱟᱹᱥᱠᱟᱹᱭᱟ᱾ ᱤᱝᱞᱤᱥ ᱢᱤᱰᱤᱭᱟᱢ ᱱᱟᱨᱥᱟᱨᱤ ᱥᱠᱩᱞ ᱨᱮᱠᱚ ᱵᱷᱚᱨᱛᱤ ᱟᱠᱟᱫᱮᱭᱟ᱾ ᱥᱮᱛᱟᱜ ᱛᱚᱨᱟ ᱵᱟᱥ ᱦᱤᱡᱩᱜᱼᱟ, ᱚᱱᱟ ᱞᱮᱠᱟ ᱥᱟᱹᱛ ᱠᱟᱛᱮ ᱛᱤᱸᱜᱩ ᱠᱚᱜᱼᱟ᱾ ᱚᱱᱟ ᱛᱟᱭᱚᱢ ᱢᱟᱡᱟᱱ ᱟᱠᱟᱱ ᱥᱮ ᱚᱲᱟᱜ ᱨᱮ ᱯᱨᱟᱭᱵᱷᱮᱴ ᱴᱤᱭᱩᱴᱚᱨ ᱮ ᱦᱤᱡᱩᱜᱼᱟ᱾ ᱥᱟᱨᱟᱫᱤᱱ ᱮᱠᱮᱱ ᱯᱩᱛᱷᱤ ᱛᱟᱞᱟ ᱨᱮᱜᱮ ᱚᱠᱛᱚᱭ ᱯᱟᱨᱚᱢᱟ᱾ ᱱᱚᱛᱮ ᱥᱩᱨᱟᱹᱭ ᱦᱟᱲᱟᱢ ᱛᱟᱹᱠᱤᱱ ᱟᱛᱳ ᱚᱲᱟᱜ ᱨᱮ ᱨᱩᱦᱩ ᱨᱩᱯᱩ ᱤᱥᱤᱱ ᱡᱚᱢ ᱠᱟᱛᱮ ᱫᱤᱱ ᱠᱤᱱ ᱠᱷᱮᱢᱟᱣ ᱤᱫᱤᱭᱮᱫᱟ᱾ ᱡᱤᱭᱚᱱ ᱫᱚ ᱪᱟᱸᱫᱚ ᱢᱩᱪᱟᱹᱫ ᱨᱮ ᱠᱟᱹᱣᱰᱤ ᱫᱚᱭ ᱠᱩᱞ ᱟᱹᱠᱤᱱᱟ ᱮᱠᱟᱣᱩᱱᱴ ᱛᱟᱞᱟᱛᱮ᱾ ᱱᱚᱝᱠᱟ ᱠᱟᱛᱮ ᱜᱮ 5 ᱥᱮᱨᱢᱟ ᱯᱟᱨᱚᱢ ᱟᱠᱟᱱᱟ᱾ ᱵᱟᱡᱟᱨ ᱨᱮᱱ ᱜᱟᱛᱮ ᱠᱚ ᱥᱟᱶ ᱜᱟᱛᱮ ᱜᱟᱯᱟᱛᱮ ᱥᱟᱦᱟᱨ ᱫᱚ ᱱᱮᱛᱟᱨ ᱱᱟᱯᱟᱭ ᱜᱮᱭ ᱯᱟᱲᱦᱟᱜ ᱠᱟᱱᱟ᱾ ᱥᱤᱸᱜᱟᱹᱲ ᱵᱮᱲᱟ, ᱢᱟᱜᱽ ᱢᱩᱪᱟᱹᱫ ᱥᱩᱭᱩᱲ ᱦᱚᱭ ᱵᱚᱛᱚᱨ ᱛᱮ ᱥᱩᱨᱟᱹᱭ ᱦᱟᱲᱟᱢ ᱫᱚ ᱪᱟᱫᱚᱨ ᱛᱮ ᱩᱭᱩ ᱠᱟᱛᱮ ᱪᱩᱞᱦᱟᱹ ᱥᱩᱨ ᱨᱮ ᱫᱩᱲᱩᱵ ᱠᱟᱛᱮ ᱪᱚᱸᱫᱟ ᱫᱟᱠᱟ ᱨᱮ ᱥᱮᱸᱜᱮᱞ ᱮ ᱩᱥᱠᱩᱨᱟᱜ ᱠᱟᱱᱟ᱾ ᱵᱩᱰᱷᱤ ᱫᱚ ᱩᱛᱩ ᱟᱱᱟᱡ ᱠᱚᱭ ᱜᱮᱫ ᱮᱫᱟ᱾ ᱢᱳᱵᱟᱭᱤᱞ ᱨᱮ ᱨᱤᱝᱴᱳᱱ ᱥᱟᱰᱮᱭᱮᱱᱟ᱾ ᱮᱠᱮᱱ ᱨᱤᱥᱤᱵᱷ ᱢᱚᱛᱚ ᱵᱟᱲᱟᱭᱟᱱ ᱥᱩᱨᱟᱹᱭ ᱦᱟᱲᱟᱢ ᱯᱷᱳᱱ ᱨᱤᱥᱤᱵᱷ ᱠᱟᱛᱮ ᱞᱟᱹᱭ ᱠᱮᱫᱟ, ᱦᱮᱞᱳ᱾ ᱵᱟᱵᱟ, ᱱᱟᱯᱟᱭ ᱜᱮᱭᱟᱵᱮᱱ? ᱳ, ᱦᱳᱭ ᱵᱮᱴᱟ, ᱱᱟᱯᱟᱭ ᱜᱮ᱾ ᱟᱨ ᱜᱚᱲᱚᱢᱤᱧ ᱪᱮᱫ ᱞᱮᱠᱟ ᱢᱮᱱᱟᱭᱟ? ᱚᱱᱟᱜᱮ ᱵᱟᱵᱟ, ᱱᱚᱣᱟ ᱵᱟᱡᱟᱨ ᱠᱚᱨᱮ ᱢᱟ ᱪᱮᱫ ᱢᱤᱫᱴᱟᱝ ᱱᱟᱣᱟ ᱟᱡᱟᱨ ᱠᱟᱱᱟ᱾ ᱪᱮᱫ ᱟᱡᱟᱨ ᱵᱮᱴᱟ? ᱚᱱᱟ ᱫᱚᱠᱚ ᱢᱮᱛᱟᱜ ᱠᱟᱱᱟ ᱠᱳᱨᱳᱱᱟ᱾ ᱨᱟᱱ ᱠᱚᱛᱮ ᱫᱚ ᱵᱮᱴᱟ ᱵᱮᱥᱚᱜ ᱠᱟᱱᱟ ᱥᱮ ᱵᱟᱝ? ᱵᱟᱝᱟ ᱵᱟᱵᱟ, ᱱᱤᱛ ᱦᱟᱹᱵᱤᱡ ᱟᱹᱣᱨᱤ ᱠᱚ ᱛᱚᱞᱟᱥ ᱧᱟᱢ ᱫᱟᱲᱮᱭᱟᱜᱼᱟ᱾ ᱦᱮᱸ ᱵᱮᱴᱟ, ᱵᱮᱴᱟ, ᱛᱟᱦᱞᱮ ᱪᱤᱠᱟᱹ ᱛᱮᱯᱮ ᱛᱟᱦᱮᱱᱟ ᱵᱟᱵᱟ? ᱚᱱᱟ ᱜᱮᱭᱳ, ᱚᱱᱟ ᱨᱳᱜᱽ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱦᱚᱜ ᱟᱹᱪᱷᱤᱢ ᱮᱢᱟᱱ ᱛᱮ ᱯᱟᱨᱪᱟᱜ ᱠᱟᱱᱟ᱾ ᱫᱚᱢᱮ ᱦᱚᱲ ᱧᱟᱢᱮᱫ ᱠᱚᱣᱟ ᱭᱳ, ᱜᱚᱡ ᱦᱚᱸᱠᱚ ᱜᱩᱡᱩᱜ ᱠᱟᱱᱟ᱾ ᱵᱮᱴᱟ, ᱟᱯᱮ ᱫᱚ ᱚᱲᱟᱜ ᱦᱤᱡᱩᱜ ᱯᱮ ᱵᱮᱴᱟ᱾ ᱵᱚᱸᱜᱟ ᱵᱩᱨᱩ ᱠᱚ ᱡᱟᱦᱮᱨ ᱨᱮᱵᱚᱱ ᱱᱮᱦᱚᱨ ᱟᱠᱚᱣᱟ᱾ ᱟᱵᱚ ᱫᱚ ᱵᱟᱵᱚᱱ ᱪᱤᱠᱟᱹᱜᱼᱟ? ᱦᱮᱸ ᱭᱳ, ᱚᱱᱟᱜᱮ᱾ ᱡᱚᱛᱚ ᱥᱠᱩᱞ ᱠᱚᱞᱮᱡᱽ ᱠᱚ ᱪᱷᱩᱴᱤᱜ ᱠᱟᱱᱟ᱾ ᱜᱚᱲᱚᱢ ᱠᱚᱲᱟ ᱥᱚᱸᱜᱮ ᱠᱟᱛᱮ ᱟᱵᱮᱱ ᱫᱚ ᱞᱚᱜᱚᱱ ᱞᱚᱜᱚᱱ ᱦᱤᱡᱩᱜ ᱵᱤᱱ ᱥᱮ᱾ ᱵᱟᱡᱟᱨ ᱨᱮᱫᱚ ᱚᱠᱚᱭᱮ ᱧᱮᱞ ᱯᱮᱭᱟ? ᱦᱳᱭ ᱭᱳ, ᱜᱟᱯᱟ ᱜᱮᱞᱮ ᱥᱮᱱᱚᱜᱼᱟ᱾ ᱫᱚᱥᱟᱨ ᱦᱤᱞᱳᱜ ᱵᱮᱲᱟ ᱵᱟᱝ ᱠᱚ ᱨᱟᱠᱟᱵ ᱦᱚᱪᱚᱣᱟᱫᱟ᱾ ᱡᱮᱜᱮᱛ ᱡᱟᱠᱟᱛ ᱪᱷᱩᱲᱭᱟᱹᱣ ᱟᱠᱟᱱ ᱠᱳᱨᱳᱱᱟ ᱵᱚᱛᱚᱨ ᱛᱮ ᱵᱷᱳᱨ ᱨᱮᱭᱟᱜ ᱜᱟᱹᱰᱤ ᱨᱮ ᱪᱚᱴ ᱠᱟᱛᱮ ᱵᱤᱨ ᱵᱩᱨᱩ ᱛᱟᱞᱟᱨᱮ ᱟᱠᱚᱣᱟᱜ ᱠᱷᱮᱨᱣᱟᱞᱰᱤ ᱟᱛᱳ ᱛᱮᱠᱚ ᱦᱮᱡ ᱮᱱᱟ᱾ ᱥᱟᱦᱟᱨ ᱵᱟᱡᱟᱨ, ᱜᱟᱹᱰᱤ ᱚᱯᱷᱤᱥ, ᱥᱟᱱᱟᱢ ᱴᱷᱮᱱ ᱵᱚᱛᱚᱨ ᱵᱚᱛᱚᱨ ᱦᱚᱲ ᱠᱚ ᱠᱚᱭᱚᱜ ᱡᱚᱝ ᱠᱟᱱᱟ᱾ ᱯᱟᱞᱮᱱ ᱡᱟᱦᱟᱸᱭ ᱠᱳᱨᱳᱱᱟ ᱵᱷᱟᱭᱨᱟᱥ ᱴᱷᱮᱱᱮ ᱜᱷᱟᱭᱮᱞ ᱦᱚᱪᱚ ᱟᱠᱟᱱ, ᱯᱟᱞᱮᱱ ᱩᱪᱟᱹᱲ ᱮ ᱢᱟᱱᱟᱣ ᱠᱟᱱᱟ᱾ ᱚᱠᱚᱭ ᱦᱚᱲ ᱦᱚᱸ ᱟᱯᱱᱟᱨ ᱢᱮᱱᱛᱮ ᱜᱮ ᱵᱟᱝ ᱠᱚ ᱢᱚᱱᱮᱜ ᱠᱟᱱᱟ᱾ ᱚᱲᱟᱜ ᱨᱮ ᱥᱮᱴᱮᱨ ᱠᱟᱛᱮ ᱞᱚᱴᱟ ᱫᱟᱜ ᱢᱮᱥᱟ ᱥᱩᱨᱟᱹᱭ ᱵᱩᱰᱷᱤ ᱦᱚᱯᱚᱱ ᱠᱤᱢᱤᱱ ᱜᱚᱲᱚᱢ ᱛᱮᱫ ᱛᱟᱠᱚᱭ ᱫᱟᱨᱟᱢ ᱠᱮᱫ ᱠᱚᱣᱟ᱾ ᱰᱚᱵᱚᱜ ᱡᱚᱦᱟᱨ ᱠᱚ ᱪᱟᱞ ᱠᱮᱫᱟ᱾ ᱥᱟᱦᱟᱨ ᱫᱚ ᱜᱚᱲᱚᱢ ᱦᱟᱲᱟᱢ ᱵᱩᱰᱷᱤ ᱧᱟᱢ ᱠᱟᱛᱮ ᱟᱹᱰᱤ ᱨᱟᱹᱥᱠᱟᱹᱭᱮᱱᱟ᱾ ᱢᱟᱞᱚᱛᱤ ᱡᱟᱦᱟᱸ ᱛᱤᱱᱟᱹᱜ ᱨᱟᱹᱜᱤ ᱠᱟᱛᱮ ᱪᱟᱞᱟᱣ ᱞᱮᱱᱟ, ᱟᱯᱱᱟᱨ ᱚᱲᱟᱜ ᱨᱮᱭᱟᱜ ᱜᱩᱱ ᱫᱚ ᱡᱩᱫᱟᱹ ᱜᱮᱭᱟ᱾ ᱦᱟᱱᱦᱟᱨ ᱛᱮᱫ ᱞᱟᱹᱰᱩ ᱯᱮᱠᱮᱴ ᱮᱢ ᱠᱟᱛᱮ ᱢᱮᱛᱟᱭ ᱠᱟᱱᱟ, ᱭᱳ ᱜᱚ, ᱱᱚᱣᱟ ᱞᱟᱹᱰᱩ ᱥᱟᱵ ᱵᱤᱱ᱾ ᱟᱹᱰᱤ ᱵᱚᱛᱚᱨ ᱥᱟᱛᱞᱟᱜ ᱞᱮ ᱦᱮᱡ ᱮᱱᱟ᱾ ᱜᱮᱸᱫᱟᱜ ᱠᱚᱫᱚ ᱱᱚᱛᱮ ᱨᱮᱜᱮ ᱵᱚᱱ ᱠᱤᱨᱤᱧᱟ᱾ ᱜᱮᱸᱫᱟᱜ ᱠᱚᱫᱚ ᱵᱟᱝ ᱞᱟᱜᱟᱜᱼᱟ ᱭᱳ, ᱞᱟᱦᱟ ᱛᱮᱱᱟᱜ ᱠᱚ ᱢᱮᱱᱟᱜ ᱜᱮᱭᱟ᱾ ᱟᱹᱞᱤᱧ ᱫᱚ ᱚᱠᱟᱛᱮ ᱵᱟᱝᱞᱤᱧ ᱥᱮᱱᱚᱜ ᱠᱟᱱᱟ᱾ ᱦᱮᱸ ᱛᱚ ᱵᱟᱹᱦᱩ, ᱱᱚᱜᱼᱚᱭ 5 ᱥᱮᱨᱢᱟ ᱫᱤᱱ ᱛᱟᱭᱚᱢ ᱯᱮ ᱦᱮᱡ ᱮᱱᱟ᱾ ᱱᱚᱣᱟ ᱜᱮᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱦᱮᱸ ᱭᱳ, ᱟᱹᱰᱤ ᱵᱚᱛᱚᱨ ᱥᱟᱛᱞᱟᱜ ᱞᱮ ᱦᱮᱡ ᱮᱱᱟ᱾ ᱦᱮᱸ ᱵᱮᱴᱟ, ᱚᱲᱟᱜ ᱡᱚᱠᱷᱚᱱ ᱯᱮ ᱥᱮᱴᱮᱨ ᱟᱠᱟᱱᱟ, ᱚᱲᱟᱜ ᱵᱚᱸᱜᱟ, ᱡᱟᱦᱮᱨ ᱵᱚᱸᱜᱟ ᱜᱮᱠᱚ ᱥᱮᱯᱮᱧ ᱫᱟᱨᱟᱢ ᱵᱚᱱᱟ᱾ ᱫᱮᱞᱟ ᱥᱮ, ᱫᱮᱞᱟ, ᱜᱮᱸᱫᱟᱜ ᱠᱚ ᱯᱟᱞᱴᱟᱣ ᱛᱮ ᱵᱟᱹᱥᱭᱟᱹᱢ ᱠᱚ ᱡᱚᱢ ᱯᱮ᱾ ᱚᱱᱟ ᱫᱚᱥᱟᱨ ᱫᱤᱱ ᱛᱮᱜᱮ ᱠᱳᱨᱳᱱᱟ ᱟᱡᱟᱨ ᱫᱚᱢᱮ ᱯᱟᱨᱪᱟᱜ ᱠᱟᱱ ᱠᱷᱟᱹᱛᱤᱨ ᱥᱚᱨᱠᱟᱨ ᱞᱚᱠᱰᱟᱣᱩᱱ ᱮ ᱜᱷᱳᱥᱚᱱᱟ ᱠᱮᱫᱟ᱾ ᱚᱯᱷᱤᱥ ᱟᱫᱟᱞᱚᱛ, ᱵᱟᱥ, ᱴᱨᱮᱱ, ᱩᱰᱟᱹᱱ ᱥᱟᱱᱟᱢ ᱵᱚᱱᱫᱚ ᱩᱛᱟᱹᱨ᱾ ᱥᱟᱢᱟᱝ ᱨᱮᱭᱟᱜ 14 ᱫᱤᱱ ᱚᱲᱟᱜ ᱠᱷᱚᱱ ᱮᱠᱟᱞ ᱩᱰᱩᱠᱚᱜ ᱜᱮ ᱵᱟᱝ ᱜᱟᱱᱚᱜᱼᱟ᱾ 2 ᱫᱤᱱ ᱜᱟᱱ ᱫᱚ ᱦᱚᱲ ᱠᱚᱣᱟᱜ ᱟᱱᱟᱴ ᱵᱟᱝ ᱦᱩᱭ ᱞᱮᱱᱟ᱾ 3-4 ᱫᱤᱱ ᱛᱟᱭᱚᱢ ᱫᱚ ᱴᱤᱵᱷᱤ ᱠᱷᱚᱵᱚᱨ ᱨᱮ, ᱯᱷᱮᱥᱵᱩᱠ ᱯᱳᱥᱴ ᱨᱮ ᱧᱮᱞ ᱧᱟᱢ ᱮᱱᱟ, ᱡᱚᱢ ᱵᱟᱝ ᱛᱮ ᱦᱚᱲ ᱠᱚ ᱦᱟᱠᱟᱞ ᱠᱟᱸᱫᱟᱞᱚᱜ ᱠᱟᱱᱟ᱾ ᱚᱲᱟᱜ ᱵᱟᱝ ᱠᱚ ᱨᱩᱣᱟᱹᱲ ᱫᱟᱲᱮᱭᱟᱜ ᱠᱟᱱᱛᱮ ᱨᱟᱨᱟᱜ ᱠᱟᱱᱟ ᱠᱚ᱾ ᱜᱤᱫᱟᱹᱨ ᱯᱤᱫᱟᱹᱨ ᱟᱛᱮ ᱫᱟᱭᱟ ᱜᱮ ᱦᱚᱲ ᱠᱚ ᱦᱩᱨᱤ ᱵᱤᱠᱚᱞ ᱮᱫᱟ᱾ ᱫᱤᱥᱚᱢ ᱨᱮᱭᱟᱜ ᱥᱟᱱᱟᱢ ᱯᱚᱱᱚᱛ ᱨᱮ ᱱᱟᱞᱦᱟ ᱛᱩᱢᱟᱹᱞ ᱦᱚᱲ ᱟᱴᱚᱠ ᱮᱥᱮᱫ ᱠᱟᱛᱮ ᱡᱚᱢ ᱧᱩᱣᱟᱜ ᱞᱟᱹᱜᱤᱫ ᱨᱟᱜ ᱱᱮᱦᱚᱨ ᱠᱚ ᱥᱚᱫᱚᱨ ᱮᱫᱟ᱾ ᱵᱟᱦᱨᱮ ᱩᱰᱩᱠ ᱞᱮᱱᱠᱷᱟᱱ ᱜᱮ ᱯᱩᱞᱤᱥᱟᱜ ᱞᱟᱴᱷᱤ᱾ 14 ᱫᱤᱱ ᱛᱟᱭᱚᱢ ᱯᱚᱦᱨᱮᱠ ᱯᱚᱦᱨᱮᱠ ᱡᱚᱠᱷᱚᱱ ᱞᱚᱠᱰᱟᱣᱩᱱ ᱵᱟᱹᱲᱛᱤ ᱪᱟᱞᱟᱜ ᱠᱟᱱᱟ, ᱩᱱ ᱫᱚ ᱦᱚᱲ ᱛᱟᱲᱟᱢ ᱛᱮ ᱟᱠᱚ ᱚᱲᱟᱜ ᱨᱩᱣᱟᱹᱲ ᱠᱚ ᱮᱦᱚᱵ ᱮᱱᱟ᱾ ᱜᱤᱫᱟᱹᱨ ᱯᱤᱫᱟᱹᱨ ᱴᱚᱝᱠᱚᱨ ᱠᱟᱛᱮ 700, 1000 ᱠᱤᱞᱳᱢᱤᱴᱟᱨ ᱰᱟᱦᱟᱨ ᱛᱟᱲᱟᱢ ᱛᱮᱠᱚ ᱨᱩᱣᱟᱹᱲ ᱠᱟᱱᱟ᱾ ᱫᱚᱠᱟᱱ ᱵᱟᱡᱟᱨ ᱥᱟᱱᱟᱢ ᱵᱚᱱᱫᱚ᱾ ᱛᱮᱛᱟᱝ ᱨᱮ ᱢᱤᱫ ᱜᱞᱟᱥ ᱫᱟᱜ ᱧᱟᱢ ᱛᱮᱦᱚᱸ ᱦᱚᱲ ᱠᱚ ᱟᱡᱷᱟᱴᱚᱜ ᱠᱟᱱᱟ᱾ ᱢᱳᱵᱟᱭᱤᱞ ᱨᱮ ᱱᱚᱣᱟ ᱠᱚ ᱪᱤᱛᱟᱹᱨ ᱧᱮᱞ ᱠᱟᱛᱮ ᱢᱟᱞᱚᱛᱤ ᱢᱮᱫ ᱫᱟᱜ ᱜᱮ ᱞᱟᱦᱟᱭᱮᱱ ᱛᱟᱭᱟ᱾ ᱥᱩᱨ ᱨᱮ ᱡᱤᱭᱚᱱ ᱧᱟᱢ ᱠᱟᱛᱮ ᱢᱮᱛᱟᱭ ᱠᱟᱱᱟ, ᱮ ᱜᱚ, ᱢᱟᱥᱮ, ᱟᱛᱳ ᱚᱲᱟᱜ ᱨᱮᱫᱚ ᱨᱤᱞᱟᱹᱢᱟᱞᱟ ᱦᱚᱭ ᱦᱤᱸᱥᱤᱫ ᱛᱤᱱᱟᱹᱜ ᱢᱚᱡᱮᱢ ᱵᱩᱡᱷᱟᱹᱣᱟ᱾ ᱟᱱᱴᱟᱜ ᱠᱩᱲᱟᱹᱜ ᱨᱮᱸᱜᱮᱡ ᱛᱮᱛᱟᱝ ᱨᱮ ᱦᱚᱲ ᱠᱚ ᱛᱤᱸᱜᱩᱱᱟ᱾ ᱵᱟᱡᱟᱨ ᱥᱟᱦᱟᱨ ᱨᱮᱫᱚ ᱚᱠᱚᱭᱮ ᱧᱮᱞ ᱢᱮᱭᱟ? ᱚᱱᱟ ᱜᱮᱛᱚ ᱜᱚ, ᱛᱤᱥ ᱠᱷᱚᱱᱤᱧ ᱵᱩᱡᱷᱟᱹᱣᱮᱫ ᱢᱮᱭᱟ᱾ ᱟᱛᱳ ᱚᱲᱟᱜ ᱨᱮᱱ ᱦᱚᱲ ᱥᱠᱩᱞ, ᱠᱚᱞᱮᱡᱽ, ᱦᱟᱥᱯᱟᱛᱟᱞ ᱮᱢᱟᱱ ᱥᱚᱥᱱᱚᱜ ᱥᱩᱵᱤᱫᱷᱟ ᱩᱱᱟᱹᱜ ᱵᱟᱝ ᱠᱚ ᱧᱟᱢᱟ᱾ ᱢᱮᱱᱠᱷᱟᱱ ᱡᱟᱦᱟᱸ ᱚᱠᱥᱤᱡᱮᱱ ᱥᱤᱞᱤᱱᱰᱟᱨ ᱨᱮ ᱠᱤᱨᱤᱧ ᱦᱩᱭᱩᱜ ᱠᱟᱱᱟ, ᱚᱱᱟ ᱫᱚ ᱱᱚᱜᱼᱚᱭ ᱫᱟᱨᱮ ᱱᱟᱹᱲᱤ ᱜᱮ ᱮᱢ ᱯᱩᱨᱚᱱ ᱟᱠᱚ ᱠᱟᱱᱟ ᱟᱛᱳ ᱦᱚᱲ᱾ ᱰᱟᱠᱛᱟᱨ ᱠᱚ ᱢᱮᱱᱟ ᱫᱩᱨᱚᱛᱛᱚ ᱵᱩᱡᱷᱟᱹᱣ᱾ ᱚᱱᱟ ᱫᱚ ᱟᱵᱚᱣᱟᱜ ᱥᱮᱨᱣᱟ ᱨᱮ ᱥᱮᱫᱟᱭ ᱠᱷᱚᱱ ᱢᱮᱱᱟᱜᱼᱟ᱾ ᱥᱟᱺᱜᱤᱧ ᱠᱷᱚᱱ ᱵᱚᱱ ᱡᱚᱦᱟᱨ ᱟᱨ ᱞᱚᱴᱟ ᱛᱮ ᱟᱹᱨᱩᱵ ᱥᱟᱯᱷᱟ ᱠᱟᱛᱮ ᱚᱲᱟᱜ ᱵᱚᱞᱚ᱾ ᱦᱮᱸ ᱛᱚ ᱜᱚ, ᱮᱠᱟᱞ ᱡᱚᱛᱷᱟᱛ ᱠᱟᱛᱷᱟ᱾ ᱢᱟᱥᱮ ᱢᱟᱥᱮ ᱧᱮᱞ ᱠᱚᱢ, ᱦᱟᱱᱠᱩ ᱜᱚᱲᱚᱢᱤᱭᱟᱹ ᱛᱤᱱᱟᱹᱜ ᱢᱚᱡᱽ ᱢᱤᱫ ᱴᱷᱮᱱ ᱫᱩᱲᱩᱵ ᱠᱟᱛᱮ ᱠᱚ ᱨᱟᱹᱥᱠᱟᱹᱭᱮᱫᱟ᱾ ᱵᱟᱵᱟᱨᱮ! ᱥᱟᱨ ᱵᱟᱹᱵᱩ ᱫᱚ ᱥᱟᱵᱮ ᱯᱮ, ᱥᱟᱵᱮ ᱯᱮ, ᱥᱟᱨ ᱫᱚ ᱥᱟᱵᱮ ᱯᱮ, ᱥᱟᱵᱮ ᱯᱮ᱾ ᱩᱱᱫᱤᱱ ᱥᱟᱦᱟᱨ ᱵᱮᱴᱟ ᱱᱩᱱᱟᱹᱜ ᱨᱟᱹᱥᱠᱟᱹ ᱫᱚ ᱵᱟᱹᱧ ᱧᱮᱞ ᱟᱠᱟᱫ ᱛᱟᱭᱟ᱾ ᱢᱟ ᱧᱮᱞ ᱢᱮ, ᱵᱮᱴᱟᱣᱟᱜ ᱨᱚᱦᱚᱭ ᱫᱟᱨᱮ ᱛᱤᱱᱟᱹᱜ ᱢᱟᱨᱟᱝ ᱦᱟᱨᱟ ᱟᱠᱟᱱᱟ᱾ ᱚᱱᱟ ᱫᱟᱨᱮ ᱵᱩᱴᱟᱹ ᱨᱮᱜᱮ ᱫᱩᱲᱩᱵ ᱠᱟᱛᱮ ᱜᱚᱲᱚᱢᱮᱭᱟ ᱪᱮᱫ ᱞᱮᱠᱟ ᱠᱚ ᱠᱷᱮᱞ ᱡᱚᱝ ᱟᱯᱟᱫᱤᱥᱛᱚ ᱵᱮᱥᱨᱟ, ᱥᱟᱯᱲᱟᱣ ᱨᱮᱫᱚ ᱥᱟᱱᱛᱟᱲᱤ ᱟᱠᱷᱲᱟ᱾